ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱟᱹᱦᱱᱤ ᱫᱚ ᱪᱮᱫ ᱠᱟᱱᱟ, ᱥᱟᱶᱦᱮᱫ ᱛᱚᱨᱟᱣ ᱨᱟᱠᱟᱵ ᱨᱮ ᱠᱟᱹᱦᱱᱤ ᱨᱮᱭᱟᱜ ᱪᱮᱫ ᱢᱚᱦᱚᱛᱛᱚ ᱢᱮᱱᱟᱜᱼᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱠᱟᱹᱦᱱᱤ ᱫᱚ ᱪᱮᱫ ᱠᱟᱱᱟ? ᱥᱟᱶᱦᱮᱫ ᱛᱚᱨᱟᱣ ᱨᱟᱠᱟᱵ ᱨᱮ ᱠᱟᱹᱦᱱᱤ ᱨᱮᱭᱟᱜ ᱪᱮᱫ ᱢᱚᱦᱚᱛᱛᱚ ᱢᱮᱱᱟᱜᱼᱟ? ᱛᱮᱞᱟ, ᱡᱟᱦᱟᱸ ᱠᱟᱹᱦᱱᱤ ᱞᱟᱹᱭ ᱟᱸᱡᱚᱢ ᱨᱮ ᱨᱟᱹᱥᱠᱟᱹᱭ ᱟᱹᱜᱩᱭᱟ ᱟᱨ ᱠᱟᱹᱦᱱᱤ ᱟᱸᱡᱚᱢ ᱠᱟᱛᱮ ᱠᱟᱹᱦᱱᱤ ᱨᱮ ᱩᱭᱦᱟᱹᱨ ᱟᱨ ᱠᱚᱞᱯᱚᱱᱟ ᱟᱨ ᱵᱷᱟᱵᱽᱱᱟ ᱪᱤᱱᱛᱟᱹ ᱨᱮᱭᱟᱜ ᱯᱨᱚᱵᱷᱟᱵᱽ ᱛᱟᱦᱮᱱᱟ, ᱚᱱᱟ ᱜᱮᱠᱚ ᱢᱮᱛᱟᱜᱼᱟ ᱠᱟᱹᱦᱱᱤ ᱫᱚ᱾ ᱥᱟᱶᱦᱮᱫ ᱨᱮᱭᱟᱜ ᱛᱚᱨᱟᱣ ᱨᱟᱠᱟᱵ ᱨᱮ ᱥᱮ ᱩᱛᱱᱟᱹᱣ ᱫᱚ ᱡᱟᱦᱟᱸ ᱚᱞ ᱥᱟᱶᱦᱮᱫ ᱥᱮ ᱥᱤᱨᱡᱟᱹᱣ ᱥᱟᱶᱦᱮᱫ ᱦᱩᱭ ᱟᱠᱟᱱ, ᱚᱱᱟ ᱛᱟᱦᱮᱱᱟ᱾ ᱱᱚᱣᱟ ᱜᱷᱟᱨᱚᱸᱡᱽ ᱨᱮ ᱡᱟᱦᱟᱸ ᱛᱤᱱᱟᱹᱜ ᱥᱟᱶᱦᱮᱫ ᱢᱮᱱᱟᱜᱼᱟ, ᱚᱱᱟ ᱠᱚ ᱯᱟᱹᱨᱥᱤ ᱠᱷᱚᱱ ᱦᱩᱭ ᱟᱠᱟᱱᱟ᱾ ᱦᱚᱲ ᱥᱟᱶᱦᱮᱫ ᱨᱮᱭᱟᱜ ᱞᱟᱦᱟᱱᱛᱤ ᱢᱟᱨᱮ ᱦᱟᱯᱲᱟᱢ ᱠᱚᱣᱟᱜ ᱥᱟᱵ ᱟᱹᱜᱩᱣᱟᱱ ᱠᱟᱛᱷᱟ ᱚᱞ ᱛᱚᱞ ᱠᱟᱛᱮ ᱦᱩᱭ ᱟᱠᱟᱱᱟ᱾ ᱱᱚᱣᱟ ᱠᱤᱱ ᱨᱮ ᱟᱹᱫᱤᱢ ᱠᱚᱣᱟᱜ ᱟᱥᱚᱞ ᱛᱷᱩᱢ ᱢᱮᱱᱟᱜᱼᱟ᱾ ᱟᱹᱫᱤᱢ ᱡᱟᱹᱛᱤ ᱠᱚᱣᱟᱜ ᱦᱚᱲ ᱠᱟᱹᱦᱱᱤ ᱟᱨ ᱥᱟᱶᱦᱮᱫ ᱨᱮ ᱥᱮᱨᱮᱧ ᱨᱮᱭᱟᱜ ᱡᱟᱭᱜᱟ ᱫᱚ ᱡᱷᱚᱛᱚ ᱠᱷᱚᱱ ᱢᱟᱲᱟᱝ ᱨᱮ ᱦᱤᱡᱩᱜᱼᱟ᱾ ᱱᱚᱣᱟ ᱥᱮᱨᱮᱧ ᱜᱮ ᱚᱱᱚᱬᱦᱮ ᱨᱮᱦᱚᱸ ᱨᱟᱦᱟ ᱫᱚ ᱛᱟᱦᱮᱱ ᱜᱮᱭᱟ, ᱢᱮᱱᱠᱷᱟᱱ ᱱᱟᱥᱮ ᱱᱟᱥᱮ ᱵᱷᱮᱜᱟᱨ ᱜᱮᱭᱟ᱾ ᱢᱮᱱᱫᱚ ᱦᱚᱲ ᱥᱮᱨᱮᱧ ᱠᱷᱚᱱ ᱜᱮ ᱚᱱᱚᱬᱦᱮ ᱨᱮᱭᱟᱜ ᱩᱛᱱᱟᱹᱣ ᱦᱚᱸ ᱦᱩᱭ ᱟᱠᱟᱱᱟ᱾ ᱥᱟᱱᱛᱟᱲ ᱠᱚᱣᱟᱜ ᱦᱚᱲ ᱥᱟᱶᱦᱮᱫ ᱟᱨ ᱠᱟᱹᱦᱱᱤ ᱨᱮ ᱡᱷᱚᱛᱚ ᱠᱷᱚᱱ ᱢᱟᱲᱟᱝ ᱨᱮ ᱦᱚᱲ ᱥᱮᱨᱮᱧ ᱨᱮᱭᱟᱜ ᱡᱟᱭᱜᱟ ᱢᱮᱱᱟᱜᱼᱟ᱾ ᱚᱱᱠᱟᱛᱮ ᱢᱮᱱ ᱜᱟᱱᱚᱜᱼᱟ, ᱥᱟᱱᱛᱟᱲᱤ ᱥᱟᱶᱦᱮᱫ ᱨᱮ ᱡᱷᱚᱛᱚ ᱠᱷᱚᱱ ᱢᱟᱨᱟᱝ ᱫᱚ ᱚᱱᱚᱬᱦᱮ ᱥᱟᱶᱦᱮᱫ ᱜᱮ ᱦᱩᱭ ᱟᱠᱟᱱᱟ᱾ ᱪᱮᱫᱟᱜ ᱥᱮ ᱥᱟᱱᱛᱟᱲ ᱠᱚᱣᱟᱜ ᱦᱚᱲ ᱥᱟᱶᱦᱮᱫ ᱫᱚ ᱟᱹᱰᱤ ᱜᱮ ᱞᱟᱦᱟᱱᱛᱤ ᱟᱠᱟᱫᱟᱭ᱾ ᱚᱱᱠᱟ ᱜᱮ ᱥᱟᱱᱛᱟᱲᱤ ᱚᱱᱚᱬᱦᱮ ᱨᱮᱭᱟᱜ ᱞᱟᱦᱟᱱᱛᱤ ᱦᱩᱭ ᱟᱠᱟᱱᱟ᱾ ᱥᱟᱱᱛᱟᱲᱤ ᱥᱟᱶᱦᱮᱫ ᱨᱮᱭᱟᱜ ᱵᱤᱠᱟᱥ ᱫᱚ ᱥᱟᱱᱛᱟᱲᱤ ᱥᱟᱶᱦᱮᱫ ᱨᱮᱭᱟᱜ ᱱᱟᱣᱟ ᱡᱩᱜᱽ ᱨᱮᱦᱮᱫ ᱫᱚ ᱟᱹᱫᱤᱢ ᱨᱮᱜᱮ ᱢᱮᱱᱟᱜᱼᱟ ᱟᱨ ᱡᱷᱟᱲ ᱫᱚ ᱛᱟᱞᱟ ᱡᱩᱜᱽ ᱠᱷᱚᱱ ᱜᱮ ᱮᱛᱚᱦᱚᱵ ᱟᱠᱟᱱᱟ᱾ ᱥᱟᱱᱛᱟᱲᱤ ᱠᱟᱹᱦᱱᱤ ᱨᱮ ᱯᱩᱛᱷᱤ ᱢᱮᱱᱛᱮ ᱪᱷᱟᱯᱟ ᱥᱚᱫᱚᱨ ᱟᱠᱟᱱ ᱞᱮᱠᱟ ᱛᱮᱫᱚ ᱡᱷᱚᱛᱚ ᱠᱷᱚᱱ ᱯᱟᱹᱦᱤᱞ 1936 ᱥᱟᱞ ᱨᱮ ᱦᱩᱭ ᱟᱠᱟᱱᱟ᱾ ᱚᱱᱟ ᱛᱟᱭᱚᱢ ᱮᱢᱟᱱ ᱮᱢᱟᱱ ᱯᱩᱛᱷᱤ ᱪᱷᱟᱯᱟ ᱥᱚᱫᱚᱨ ᱟᱠᱟᱱᱟ᱾ ᱥᱟᱱᱛᱟᱲᱤ ᱠᱟᱹᱦᱱᱤ ᱥᱟᱶᱦᱮᱫ ᱨᱮᱭᱟᱜ ᱱᱟᱜᱟᱢ ᱫᱚ ᱟᱹᱰᱤ ᱢᱟᱨᱟᱝᱟ᱾ ᱵᱷᱟᱨᱚᱛ ᱫᱤᱥᱚᱢ ᱯᱷᱩᱨᱜᱟᱹᱞ ᱞᱟᱦᱟ ᱚᱱᱚᱞᱤᱭᱟᱹ ᱠᱚᱣᱟᱜ ᱚᱱᱚᱞ ᱯᱩᱛᱷᱤ ᱢᱤᱫ ᱡᱩᱜᱽ ᱞᱮᱠᱟ ᱥᱮᱴᱮᱨ ᱦᱮᱡ ᱟᱠᱟᱱᱟ᱾ ᱚᱱᱟ ᱛᱟᱭᱚᱢ ᱵᱷᱟᱨᱚᱛ ᱯᱷᱩᱨᱜᱟᱹᱞ ᱠᱷᱚᱱ ᱱᱤᱛ ᱦᱟᱹᱵᱤᱡ ᱨᱮᱱ ᱚᱱᱚᱞᱤᱭᱟᱹ ᱠᱚ ᱢᱤᱫ ᱡᱩᱜᱽ ᱨᱮᱠᱚ ᱫᱚᱦᱚ ᱫᱟᱲᱮᱭᱟᱜᱼᱟ᱾ ᱥᱟᱱᱛᱟᱲᱤ ᱦᱚᱲ ᱠᱟᱹᱦᱱᱤ ᱟᱨ ᱥᱟᱶᱦᱮᱫ ᱠᱟᱹᱦᱱᱤ ᱥᱟᱶᱦᱮᱫ ᱨᱮ ᱚᱱᱚᱞᱤᱭᱟᱹ ᱠᱚ ᱥᱟᱱᱛᱟᱲ ᱟᱹᱫᱤᱢ ᱡᱟᱹᱛᱤ ᱠᱚᱣᱟᱜ ᱛᱟᱦᱮᱱ ᱡᱟᱭᱜᱟ, ᱚᱲᱟᱜ ᱫᱩᱣᱟᱹᱨ, ᱵᱤᱨ ᱵᱩᱨᱩ, ᱫᱟᱨᱮ ᱱᱟᱹᱲᱤ, ᱢᱟᱹᱡᱷᱤ ᱯᱟᱨᱜᱟᱱᱟ, ᱚᱲᱟᱜ ᱜᱷᱟᱨᱚᱸᱡᱽ, ᱟᱛᱳ ᱴᱚᱞᱟ, ᱫᱤᱥᱚᱢ ᱟᱹᱱ ᱟᱹᱨᱤ, ᱫᱤᱥᱚᱢ ᱫᱩᱞᱟᱹᱲ, ᱯᱟᱹᱨᱥᱤ ᱟᱹᱨᱤᱪᱟᱹᱞᱤ, ᱥᱟᱶᱦᱮᱫ ᱫᱩᱞᱟᱹᱲ ᱡᱷᱚᱛᱚ ᱞᱮᱠᱟ ᱜᱮᱠᱚ ᱚᱞ ᱟᱠᱟᱫᱟ᱾ ᱥᱟᱱᱛᱟᱲᱤ ᱥᱟᱶᱦᱮᱫ ᱚᱱᱚᱞ ᱠᱟᱹᱦᱱᱤ ᱥᱟᱶᱦᱮᱫ ᱨᱮᱭᱟᱜ ᱜᱩᱱ ᱫᱚ ᱡᱟᱦᱟᱸ ᱵᱚᱱ ᱢᱮᱱᱟᱜᱼᱟ, ᱡᱟᱦᱟᱸ ᱯᱟᱹᱨᱥᱤ ᱥᱟᱶᱦᱮᱫ ᱱᱟᱣᱟ ᱡᱩᱜᱽ ᱨᱮ ᱞᱟᱦᱟ ᱟᱠᱟᱱ, ᱚᱱᱟ ᱠᱚ ᱛᱟᱞᱟ ᱨᱮᱜᱮ ᱞᱮᱠᱷᱟᱜᱼᱟ᱾ ᱥᱟᱱᱛᱟᱲᱤ ᱯᱟᱹᱨᱥᱤ ᱚᱱᱚᱞ ᱠᱟᱹᱦᱱᱤ ᱨᱮᱭᱟᱜ ᱡᱟᱦᱟᱸ ᱠᱚ ᱢᱚᱱᱮ ᱟᱠᱟᱫᱟ, ᱚᱱᱟ ᱫᱚ ᱪᱷᱚᱱᱫᱚ, ᱥᱚᱥᱚᱱᱚᱜ ᱰᱟᱦᱟᱨ, ᱮᱯᱮᱢ ᱪᱟᱯᱟᱞ ᱡᱷᱚᱛᱚ ᱜᱮ ᱢᱮᱱᱟᱜᱼᱟ᱾ ᱥᱟᱱᱛᱟᱲᱤ ᱠᱟᱹᱦᱱᱤ ᱨᱮ ᱥᱟᱶᱦᱮᱫ ᱨᱮᱭᱟᱜ ᱜᱮᱭᱟᱱ ᱮ ᱯᱟᱥᱱᱟᱣ ᱦᱚᱪᱚᱭᱟ᱾ ᱱᱚᱣᱟ ᱛᱟᱞᱟᱛᱮ ᱥᱟᱶᱦᱮᱫ ᱩᱛᱱᱟᱹᱣ ᱨᱮ ᱡᱷᱚᱛᱚ ᱞᱮᱠᱟᱱ ᱜᱩᱱ ᱢᱩᱦᱤᱢ ᱠᱚᱭ ᱛᱟᱦᱮᱸ ᱠᱟᱱᱟ᱾ ᱱᱚᱣᱟ ᱛᱟᱞᱟᱛᱮ ᱥᱟᱱᱛᱟᱲᱤ ᱚᱱᱚᱞ ᱫᱚ ᱱᱚᱣᱟ ᱟᱭᱢᱟ ᱨᱮ ᱥᱮᱴᱮᱨ ᱟᱠᱟᱱᱟ᱾ ᱟᱨ ᱠᱚ ᱞᱟᱦᱟ ᱟᱠᱟᱱ ᱡᱟᱦᱟᱸ ᱛᱤᱱᱟᱹᱜ ᱜᱮ ᱚᱱᱚᱬᱦᱮ ᱚᱱᱚᱬᱦᱤᱭᱟᱹ ᱠᱚᱣᱟᱜ ᱚᱱᱚᱞ ᱨᱮ ᱥᱟᱶᱦᱮᱫ ᱫᱚ ᱥᱮᱞᱮᱫ ᱟᱠᱟᱱᱟ᱾ ᱟᱨ ᱵᱚᱱ ᱧᱮᱞ ᱧᱟᱢᱟ ᱡᱮ ᱱᱤᱛ ᱫᱷᱟᱹᱵᱤᱡ ᱛᱮ ᱟᱵᱚᱨᱮᱱ ᱚᱱᱚᱞᱤᱭᱟᱹ ᱟᱹᱰᱤ ᱟᱭᱢᱟ ᱞᱮᱠᱟᱱ ᱠᱟᱹᱦᱱᱤ ᱚᱞ ᱛᱚᱞ ᱨᱮ ᱡᱚᱲᱟᱣ ᱢᱮᱱᱟᱜ ᱟᱠᱟᱫ ᱠᱚᱣᱟ, ᱡᱟᱦᱟᱸᱛᱮ ᱟᱵᱚᱣᱟᱜ ᱥᱟᱶᱦᱮᱫ ᱞᱟᱦᱟᱱᱛᱤ ᱤᱫᱤᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮ ᱢᱩᱪᱟᱹᱫᱮᱜᱼᱟ᱾ ᱥᱟᱹᱜᱩᱱ ᱡᱚᱦᱟᱨ᱾